ᱢᱟᱭᱟᱝ ᱭᱳᱡᱚᱱᱟ ᱫᱚ ᱥᱚᱨᱠᱟᱨ ᱫᱚ ᱚᱠᱟ ᱠᱷᱚᱱ ᱮᱢᱚᱜ ᱠᱟᱱᱟ? ᱟᱵᱚᱣᱟᱜ ᱚᱠᱟ ᱩᱫᱽᱭᱳᱜᱽ ᱠᱚ ᱞᱟᱜᱟᱜ ᱠᱟᱱᱟ, ᱠᱚᱭᱞᱟ ᱠᱷᱟᱫᱟᱱ ᱠᱚ ᱴᱮᱠᱥ ᱩᱱᱤ ᱦᱟᱛᱟᱣ ᱮᱫᱟ, ᱡᱟᱭᱜᱟ ᱠᱷᱚᱱ ᱚᱠᱟ ᱠᱷᱟᱡᱽᱱᱟ ᱨᱚᱥᱤᱫ ᱠᱟᱴᱟᱜ ᱠᱟᱱᱟ, ᱥᱟᱶ ᱥᱟᱶᱛᱮ ᱩᱫᱽᱭᱳᱜᱽᱯᱚᱛᱤ ᱠᱚ ᱞᱟᱜᱟᱜ ᱠᱟᱱᱟ, ᱫᱷᱤᱨᱤ ᱠᱷᱟᱫᱟᱱ ᱱᱚᱰᱮ ᱠᱚ ᱪᱟᱞᱟᱣᱮᱫ ᱠᱟᱱ ᱞᱤᱡ ᱛᱮ, ᱚᱱᱟ ᱯᱚᱭᱥᱟ ᱜᱮ ᱟᱵᱚ ᱢᱟᱭᱟᱝ ᱭᱳᱡᱚᱱᱟ ᱮᱢᱟ ᱵᱚᱱ ᱠᱟᱱᱟ᱾ ᱟᱭᱟᱜ ᱯᱚᱭᱥᱟ ᱵᱮᱛᱚᱱ ᱠᱚᱫᱚ ᱛᱷᱚᱲᱮ ᱮᱢᱟ ᱵᱚᱱᱟ ᱩᱱᱤ ᱫᱚ᱾ ᱟᱵᱚ ᱛᱤᱱᱟᱹᱜ ᱵᱩᱨᱵᱚᱠ ᱥᱚᱨᱠᱟᱨ ᱵᱮᱱᱟᱣ ᱟᱠᱟᱫ ᱵᱚᱱᱟ ᱱᱤᱛᱚᱜ, ᱱᱚᱣᱟ ᱫᱚ ᱮᱠᱮᱱ ᱟᱵᱚᱣᱟᱜ ᱦᱟᱹᱱᱤ᱾ ᱚᱱᱟ ᱵᱤᱨᱳᱫᱷ ᱨᱮ ᱩᱱᱤ ᱡᱮᱞ ᱠᱚ ᱵᱷᱚᱨᱟᱣ ᱠᱟᱫᱮᱭᱟ᱾ ᱟᱨ ᱟᱵᱚᱨᱮᱱ ᱮᱢᱮᱞᱮ ᱥᱟᱦᱮᱵ ᱢᱮᱱᱫᱟ, "ᱵᱟᱹᱧ ᱵᱟᱲᱟᱭᱟ, ᱤᱧ ᱯᱚᱭᱥᱟ ᱱᱚᱰᱮ ᱨᱮᱵᱷᱤᱱᱤᱭᱩ ᱨᱮ ᱤᱧ ᱮᱢᱮᱫ ᱠᱟᱱ ᱠᱷᱟᱡ, ᱡᱟᱭᱜᱟ ᱫᱚ ᱢᱟᱹᱞᱤᱠ ᱤᱧ ᱠᱟᱹᱱᱟᱹᱧ᱾" ᱡᱚᱦᱟᱨ ᱥᱟᱱᱟᱢ ᱫᱤᱥᱚᱢ ᱯᱮᱲᱟ ᱠᱚᱜᱮ, ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱢᱟᱱᱚᱛ ᱥᱟᱞᱟᱜ ᱤᱧ ᱟᱛᱟᱝ ᱫᱟᱨᱟᱢ ᱯᱮᱭᱟ ᱟᱨ ᱥᱟᱶᱛᱮ ᱱᱚᱣᱟ ᱚᱱᱛᱚᱨ ᱟᱹᱨᱥᱤ ᱯᱟᱦᱴᱟ ᱥᱮᱫ ᱠᱷᱚᱱ ᱦᱚᱸ ᱟᱹᱰᱤ ᱜᱩᱱᱢᱟᱱᱟᱣ ᱥᱟᱨᱦᱟᱣ ᱟᱨ ᱥᱟᱶᱛᱮ ᱤᱧᱟᱹᱜ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱛᱮᱦᱮᱧ ᱫᱚ ᱟᱵᱚ ᱛᱟᱞᱟᱨᱮ ᱢᱤᱫ ᱚᱠᱟ ᱫᱚᱭ ᱣᱟᱹᱠᱤᱞ ᱥᱟᱦᱮᱵ ᱠᱟᱱᱟ, ᱟᱯᱮ ᱯᱮ ᱩᱨᱩᱢ ᱜᱮᱭᱟ᱾ ᱟᱫᱚ ᱩᱱᱤ ᱜᱮ ᱥᱚᱸᱜᱮ ᱛᱮᱦᱮᱧ ᱤᱧ ᱧᱟᱯᱟᱢ ᱠᱟᱱᱟ᱾ ᱟᱫᱚ ᱩᱱᱤ ᱥᱮᱡ ᱠᱷᱚᱡ ᱜᱮ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱛᱚᱵᱮ ᱠᱷᱟᱱ ᱫᱟᱫᱟ ᱣᱟᱹᱠᱤᱞ ᱥᱟᱦᱮᱵ, ᱡᱚᱦᱟᱨ᱾ ᱡᱚᱦᱟᱨ᱾ ᱛᱚᱵᱮ ᱟᱢ ᱣᱟᱹᱠᱤᱞ ᱥᱟᱦᱮᱵ ᱠᱟᱱᱟᱢ, ᱟᱫᱚ ᱟᱹᱰᱤ ᱟᱸᱴ ᱦᱚᱲ ᱟᱢ ᱫᱤᱥᱚᱢ ᱨᱮᱱ ᱥᱮ ᱟᱹᱰᱤ ᱦᱚᱲ ᱠᱚ ᱩᱨᱩᱢ ᱢᱮ ᱜᱮᱭᱟ, ᱢᱮᱱᱠᱷᱟᱱ ᱮᱱᱦᱚᱸ ᱮᱱᱛᱮ ᱨᱮᱦᱚᱸ ᱟᱢ ᱠᱷᱟᱴᱚ ᱛᱮ ᱟᱢᱟᱜ ᱯᱚᱨᱤᱪᱚᱭ ᱛᱷᱚᱲᱟ ᱞᱟᱹᱭ ᱠᱚ ᱢᱮ᱾ ᱤᱧᱟᱹᱜ ᱧᱩᱛᱩᱢ ᱫᱚ ᱠᱟᱱᱟ ᱡᱚᱭᱮᱞ ᱢᱩᱨᱢᱩ, ᱩᱯ ᱯᱩᱨᱟᱱ ᱢᱩᱨᱢᱩ, ᱟᱨ ᱥᱟᱦᱮᱵᱽᱜᱚᱸᱡᱽ ᱠᱳᱨᱴ ᱨᱮᱱ ᱚᱫᱷᱤᱵᱚᱠᱛᱟ ᱣᱟᱹᱠᱤᱞ ᱥᱟᱦᱮᱵᱽ ᱠᱟᱹᱱᱟᱹᱧ᱾ ᱛᱚᱵᱮ ᱫᱟ ᱡᱚᱭᱮᱞ ᱢᱩᱨᱢᱩ, ᱟᱢᱟᱜ ᱧᱩᱛᱩᱢᱮᱢ ᱞᱟᱹᱭ ᱠᱮᱫᱟ᱾ ᱛᱚᱵᱮ ᱟᱢ ᱱᱚᱣᱟ ᱚᱠᱟ ᱛᱤᱦᱤᱧ ᱱᱚᱰᱮ ᱡᱟᱜᱽᱣᱟᱨ ᱵᱟᱹᱭᱥᱤ ᱦᱚᱛᱮᱛᱮ ᱥᱟᱵᱷᱟ ᱦᱩᱭᱮᱱ, ᱟᱫᱚ ᱱᱚᱣᱟ ᱡᱟᱜᱽᱣᱟᱨ ᱵᱟᱹᱭᱥᱤ ᱨᱮᱫᱚ ᱛᱤᱥ ᱠᱷᱚᱱ ᱮᱢ ᱥᱮᱞᱮᱫ ᱟᱠᱟᱱᱟ? ᱥᱮᱞᱮᱫ ᱠᱟᱹᱱᱟᱹᱧ, ᱢᱤᱫ ᱫᱚᱢ ᱵᱟᱨᱦᱮᱴ ᱵᱚᱨᱤᱭᱚᱨ ᱠᱚ ᱦᱚᱦᱚ ᱟᱹᱫᱤᱧ ᱛᱟᱦᱮᱸᱜᱼᱟ ᱟᱨ ᱯᱨᱳᱜᱨᱟᱢ ᱚᱸᱰᱮ ᱛᱟᱦᱮᱸ ᱠᱟᱱᱟ᱾ ᱟᱨ ᱱᱚᱣᱟ ᱤᱭᱟᱹ ᱵᱟᱠᱷᱨᱟ ᱜᱮᱠᱚ ᱫᱚᱦᱚ ᱞᱮᱫᱟ, ᱚᱠᱟ ᱫᱚ ᱟᱵᱚ ᱟᱹᱫᱤᱵᱟᱹᱥᱤᱭᱟᱜ ᱡᱩᱢᱤ ᱵᱟᱧᱪᱟᱣ, ᱟᱵᱚᱨᱮᱱ ᱢᱟᱹᱭ ᱵᱤᱴᱤ ᱛᱟᱠᱚ, ᱵᱟᱹᱦᱩ ᱠᱩᱲᱤ ᱠᱚ ᱡᱮᱢᱚᱱ ᱮᱴᱟᱜ ᱡᱟᱹᱛ ᱨᱮ ᱵᱟᱠᱚ ᱪᱟᱞᱟᱜ, ᱟᱵᱚ ᱟᱹᱫᱤᱵᱟᱹᱥᱤᱭᱟᱜ ᱚᱠᱟ ᱢᱩᱠᱷᱤᱭᱟᱹ ᱨᱮ ᱥᱮ ᱮᱢᱮᱞᱮ ᱨᱮ, ᱮᱢᱯᱤ ᱨᱮ, ᱡᱮᱢᱚᱱ ᱚᱱᱟᱨᱮ ᱟᱵᱚᱣᱟᱜ ᱟᱹᱫᱤᱵᱟᱹᱥᱤ ᱥᱤᱴ ᱠᱷᱚᱡ ᱚᱠᱟ ᱟᱵᱚᱨᱮᱱ ᱦᱚᱲ ᱠᱩᱲᱤ ᱮᱴᱟᱜ ᱡᱟᱹᱛ ᱨᱮᱠᱚ ᱪᱟᱞᱟᱜ ᱠᱟᱱ ᱠᱷᱟᱡ, ᱡᱮᱢᱚᱱ ᱩᱱᱠᱩ ᱵᱟᱵᱚᱱ ᱛᱤᱸᱜᱩ ᱦᱚᱪᱚ ᱟᱠᱚ, ᱡᱮᱢᱚᱱ ᱟᱵᱚᱣᱟᱜ ᱟᱨᱟᱠᱪᱷᱟᱱ ᱮᱴᱟᱜ ᱨᱮ ᱵᱟᱝ ᱪᱟᱞᱟᱜ᱾ ᱟᱨ ᱱᱚᱣᱟ ᱱᱩᱠᱩ ᱡᱟᱹᱥᱛᱤ ᱱᱚᱣᱟ ᱨᱮᱭᱟᱜ ᱩᱫᱽᱫᱮᱥᱭᱚ ᱫᱚ ᱠᱟᱱᱟ ᱟᱵᱚᱣᱟᱜ ᱪᱮᱫ ᱞᱮᱠᱟ ᱟᱵᱚᱣᱟᱜ ᱡᱩᱢᱤ ᱡᱟᱭᱜᱟ ᱵᱚᱱ ᱵᱟᱧᱪᱟᱣᱟ, ᱟᱵᱚᱣᱟᱜ ᱪᱮᱫ ᱞᱮᱠᱟ ᱥᱚᱢᱟᱡᱽ ᱵᱚᱱ ᱞᱟᱦᱟᱭᱟ, ᱟᱵᱚᱣᱟᱜ ᱪᱮᱫ ᱞᱮᱠᱟ ᱡᱟᱦᱮᱨ ᱵᱚᱱ ᱵᱟᱧᱪᱟᱣᱟ, ᱟᱵᱚᱣᱟᱜ ᱪᱮᱫ ᱞᱮᱠᱟ ᱛᱷᱟᱱ ᱵᱚᱱ ᱵᱟᱧᱪᱟᱣᱟ, ᱥᱟᱶ ᱥᱟᱶᱛᱮ ᱟᱵᱚᱨᱮᱱ ᱜᱤᱫᱽᱨᱟᱹ ᱠᱚ ᱪᱮᱫ ᱞᱮᱠᱟ ᱵᱚᱱ ᱞᱟᱦᱟ ᱥᱮᱫ ᱵᱚᱱ ᱯᱟᱲᱦᱟᱣ ᱦᱚᱪᱚ ᱠᱚᱣᱟ᱾ ᱮᱱᱛᱮᱫ ᱠᱟᱱᱟ, ᱟᱵᱚᱣᱟᱜ ᱡᱩᱢᱤ ᱡᱟᱭᱜᱟ ᱵᱟᱧᱪᱟᱣ ᱦᱩᱭᱩᱜᱼᱟ᱾ ᱟᱨ ᱥᱟᱶ ᱥᱟᱶᱛᱮ ᱡᱩᱢᱤ ᱡᱟᱭᱜᱟ ᱵᱟᱧᱪᱟᱣ ᱨᱮᱭᱟᱜ ᱫᱚ ᱱᱚᱣᱟ ᱠᱟᱱᱟ, ᱟᱵᱚᱨᱮᱱ ᱦᱟᱯᱲᱟᱢ ᱦᱚᱲ 1932 ᱞᱟᱦᱟ ᱨᱮ ᱚᱠᱟ ᱥᱟᱨᱵᱷᱮ ᱦᱩᱭᱮᱱ, ᱚᱱᱟ ᱥᱮᱴᱮᱞᱢᱮᱱᱴ, ᱚᱱᱟ ᱨᱤᱭᱟᱹᱛ ᱛᱮᱜᱮ ᱱᱤᱛᱚᱜ ᱟᱵᱚ ᱚᱱᱟ ᱡᱩᱢᱤ ᱡᱟᱭᱜᱟ ᱵᱚᱱ ᱡᱚᱢ ᱮᱫᱟ᱾ ᱟᱨ ᱱᱚᱣᱟ ᱡᱩᱢᱤ ᱡᱟᱭᱜᱟ ᱡᱚᱢ, ᱟᱵᱚ ᱱᱚᱣᱟ ᱱᱤᱛᱚᱜ ᱵᱚᱱ ᱡᱚᱢᱮᱫ ᱠᱟᱱ ᱠᱷᱟᱡ, ᱟᱨ ᱱᱚᱣᱟ ᱠᱚ ᱟᱹᱠᱷᱨᱤᱧᱚᱜ ᱠᱟᱱ ᱠᱷᱟᱡ, ᱥᱟᱹᱨᱤᱜᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱡᱟᱦᱟᱸᱭ ᱟᱵᱚ ᱵᱚᱱ ᱮᱢᱟ ᱠᱚ ᱠᱟᱱ ᱠᱷᱟᱡ, ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱵᱚᱨᱮᱱ 1932 ᱞᱟᱦᱟᱨᱮ ᱟᱵᱚᱨᱮᱱ ᱦᱟᱯᱲᱟᱢ ᱠᱚ ᱜᱚᱜᱚ ᱵᱟᱵᱟ ᱡᱟᱭᱜᱟ ᱦᱚᱴᱚᱣᱟᱜ ᱵᱚᱱᱟ ᱠᱚ, ᱵᱟᱠᱚ ᱟᱹᱠᱷᱨᱤᱧ ᱞᱮᱫᱟ ᱩᱱᱠᱩ ᱟᱵᱚᱨᱮᱱ ᱦᱟᱯᱲᱟᱢ, ᱟᱨ ᱱᱤᱛᱟᱜ ᱡᱮᱱᱟᱨᱮᱥᱚᱱ ᱨᱮ ᱟᱹᱠᱷᱨᱤᱧᱚᱜ ᱠᱟᱱᱟ ᱱᱚᱣᱟ ᱡᱟᱭᱜᱟ᱾ ᱥᱟᱹᱨᱤᱜᱮ ᱱᱚᱣᱟ ᱫᱚ ᱟᱹᱰᱤ ᱞᱟᱡᱟᱯᱟᱲᱟ ᱨᱮᱭᱟᱜ ᱠᱟᱛᱷᱟ ᱠᱟᱱᱟ᱾ ᱟᱨ ᱞᱟᱥᱴ ᱨᱮ ᱱᱚᱣᱟ ᱡᱩᱢᱤ ᱡᱟᱭᱜᱟ ᱟᱹᱠᱷᱨᱤᱧ ᱞᱮᱱᱠᱷᱟᱡ ᱟᱵᱚ ᱱᱚᱣᱟ ᱡᱚᱛᱚ ᱟᱵᱚᱣᱟᱜ ᱛᱟᱭᱚᱢ, ᱱᱤᱛᱚᱜ ᱟᱵᱚ ᱛᱟᱭᱚᱢ ᱫᱟᱨᱟᱢ ᱨᱮᱱ ᱟᱵᱚᱨᱮᱱ ᱜᱤᱫᱽᱨᱟᱹ ᱞᱟᱹᱜᱤᱫ ᱟᱹᱰᱤ ᱱᱚᱥᱴᱚ ᱦᱩᱭᱩᱜᱼᱟ᱾ ᱟᱨ ᱚᱱᱠᱟ ᱱᱚᱥᱴᱚ ᱦᱩᱭᱩᱜᱼᱟ, ᱪᱮᱫ ᱞᱮᱠᱟ ᱵᱟᱨᱦᱮ ᱨᱮᱱ ᱤᱭᱩᱯᱤ, ᱵᱤᱦᱟᱨ, ᱩᱲᱤᱥᱥᱟ, ᱵᱳᱢᱵᱟᱭ ᱠᱚᱨᱮᱱ ᱪᱮᱫ ᱞᱮᱠᱟ ᱟᱠᱚᱣᱟᱜ ᱡᱟᱭᱜᱟ ᱟᱹᱠᱷᱨᱤᱧ ᱠᱟᱛᱮ ᱱᱚᱛᱮ ᱟᱵᱚ ᱥᱮᱫ ᱠᱚ ᱫᱟᱹᱲ ᱫᱟ, ᱚᱱᱠᱟ ᱜᱮ ᱟᱵᱚ ᱦᱚᱸ ᱚᱱᱠᱟ ᱜᱮ ᱫᱟᱹᱲ ᱦᱩᱭᱩᱜ ᱛᱟᱵᱚᱱᱟ᱾ ᱟᱨ ᱩᱱᱠᱩ ᱫᱚ ᱱᱤᱛᱚᱜ ᱚᱠᱚᱭ ᱵᱟᱨᱦᱮ ᱠᱷᱚᱱ ᱱᱚᱰᱮ ᱠᱚ ᱵᱟᱥᱟᱣ ᱠᱟᱱᱟ, ᱩᱱᱠᱩ ᱫᱚ ᱟᱠᱚᱣᱟᱜ ᱥᱮᱫ ᱫᱚ ᱢᱤᱫᱴᱮᱡ ᱡᱟᱭᱜᱟ ᱦᱚᱸ ᱪᱟᱵᱟᱭᱮᱱ ᱛᱟᱠᱚᱣᱟ, ᱵᱟᱹᱱᱩᱜ ᱛᱟᱠᱚᱣᱟ᱾ ᱟᱫᱚ ᱚᱱᱠᱟ ᱜᱮ ᱞᱟᱥᱴ ᱨᱮ ᱟᱵᱚ ᱟᱹᱫᱤᱵᱟᱹᱥᱤᱭᱟᱜ ᱫᱚ ᱠᱟᱱᱟ, ᱟᱵᱚᱣᱟᱜ ᱡᱩᱢᱤ ᱡᱟᱭᱜᱟ ᱫᱚ ᱢᱤᱫᱴᱮᱡ ᱢᱟ ᱢᱟᱹᱴᱤ ᱵᱚᱱ ᱢᱮᱛᱟᱜ ᱠᱟᱱᱟ᱾ ᱵᱚᱞᱮ ᱡᱟᱭᱜᱟ ᱵᱚᱱ ᱟᱹᱠᱷᱨᱤᱧ ᱞᱮᱠᱷᱟᱡ ᱫᱚ ᱟᱵᱚᱣᱟᱜ ᱢᱟ ᱫᱚ ᱟᱵᱚᱨᱮᱱ ᱜᱚᱜᱚ ᱵᱟᱵᱟ ᱫᱚᱵᱚᱱ ᱟᱹᱠᱷᱨᱤᱧ ᱠᱮᱫᱮᱭᱟ᱾ ᱥᱟᱶ ᱥᱟᱶᱛᱮ ᱱᱚᱣᱟ ᱨᱮᱫᱚ ᱪᱮᱫ ᱠᱟᱱᱟ, ᱱᱚᱣᱟ ᱡᱟᱭᱜᱟ ᱡᱩᱢᱤ ᱫᱚ ᱢᱤᱫᱴᱮᱡ ᱟᱵᱚ ᱫᱚ ᱪᱮᱫ ᱠᱚ ᱢᱮᱱᱟ, ᱵᱚᱞᱮ ᱟᱵᱚ ᱫᱚ ᱱᱚᱣᱟ ᱫᱚ ᱢᱤᱫᱴᱮᱡ ᱨᱩᱠᱷᱤᱭᱟᱹ ᱠᱟᱱᱟ, ᱥᱮ ᱱᱚᱣᱟ ᱛᱤᱱᱟᱹᱜ ᱫᱤᱱ ᱟᱵᱚ ᱵᱚᱱ ᱡᱟᱭᱜᱟ ᱛᱟᱦᱮᱱᱟ, ᱤᱱᱟᱹᱜ ᱫᱤᱱ ᱜᱮ ᱟᱵᱚ ᱵᱚᱱ ᱡᱤᱣᱮᱫ ᱵᱚᱱ ᱛᱟᱦᱮᱱᱟ᱾ ᱱᱚᱣᱟ ᱡᱟᱭᱜᱟ ᱡᱩᱢᱤ ᱪᱟᱵᱟ ᱞᱮᱱᱠᱷᱟᱱ ᱢᱤᱫ ᱫᱤᱱ ᱫᱚ ᱟᱵᱚ ᱟᱹᱫᱤᱵᱟᱹᱥᱤ ᱟᱵᱚ ᱡᱚᱛᱚ ᱵᱚᱱ ᱥᱚᱢᱟᱯᱛᱚᱜᱼᱟ᱾ ᱥᱟᱶ ᱥᱟᱶᱛᱮ ᱧᱮᱞᱮᱫ ᱠᱟᱱᱟ ᱵᱚᱱ, ᱟᱵᱚᱨᱮᱱ ᱡᱚᱱᱯᱨᱚᱛᱤᱱᱤᱫᱷᱤ, ᱮᱢᱮᱞᱮ, ᱮᱢᱯᱤ, ᱢᱩᱠᱷᱢᱚᱱᱛᱨᱤ, ᱡᱚᱛᱚ ᱟᱵᱚᱨᱮᱱ ᱜᱮ ᱢᱚᱱᱛᱨᱤ ᱠᱚ, ᱥᱚᱱᱛᱨᱤ ᱠᱚ, ᱡᱚᱛᱚ ᱟᱵᱚᱣᱟᱜ ᱡᱟᱦᱮᱨ ᱥᱛᱷᱟᱱ ᱥᱮ ᱢᱟᱹᱡᱷᱤ ᱛᱷᱟᱱ ᱟᱵᱚᱣᱟᱜ ᱫᱚ ᱟᱵᱚᱨᱮᱱ ᱮᱢᱮᱞᱮ, ᱮᱢᱯᱤ ᱟᱠᱚᱣᱟᱜ ᱯᱷᱟᱱᱰ ᱛᱮ ᱵᱟᱠᱚ ᱵᱮᱱᱟᱣ ᱟᱵᱚᱱ ᱠᱟᱱᱟ, ᱥᱮ ᱵᱟᱠᱚ ᱯᱤᱥᱤᱥᱤ ᱟᱵᱚᱱ ᱠᱟᱱᱟ᱾ ᱨᱳᱰ ᱚᱸᱰᱮ ᱫᱷᱟᱹᱵᱤᱡ ᱵᱟᱠᱚ ᱵᱮᱱᱟᱣ ᱟᱵᱚᱱ ᱠᱟᱱᱟ, ᱛᱷᱟᱱ ᱫᱷᱟᱹᱵᱤᱡ ᱭᱟ ᱡᱟᱦᱮᱨ ᱛᱷᱟᱱ ᱫᱷᱟᱹᱵᱤᱡ᱾ ᱢᱮᱱᱠᱷᱟᱱ ᱮᱴᱟᱜ ᱡᱟᱹᱛᱟᱜ ᱡᱟᱦᱟᱱᱟᱜ ᱯᱩᱡᱟᱹ ᱥᱛᱷᱚᱞ ᱛᱟᱦᱮᱱ ᱠᱟᱱ ᱠᱷᱟᱡ ᱟᱵᱚᱨᱮᱱ ᱮᱢᱮᱞᱮ, ᱮᱢᱯᱤ ᱫᱚ ᱩᱱᱠᱩ ᱫᱚ ᱮᱠᱫᱚᱢ ᱯᱤᱥᱤᱥᱤ ᱨᱳᱰ ᱠᱚ ᱵᱮᱱᱟᱣ ᱟᱠᱚ ᱠᱟᱱᱟ᱾ ᱱᱚᱣᱟ ᱟᱵᱚᱣᱟᱜ ᱱᱚᱣᱟ ᱵᱚᱱ ᱡᱟᱜᱽᱨᱩᱠᱚᱜᱼᱟ, ᱟᱨ ᱵᱟᱵᱚᱱ ᱡᱟᱜᱽᱨᱩᱠ ᱞᱮᱱᱠᱷᱟᱱ ᱟᱹᱰᱤ ᱢᱩᱥᱠᱤᱞ ᱜᱮᱭᱟ᱾ ᱥᱟᱶ ᱥᱟᱶᱛᱮ ᱢᱤᱫᱴᱮᱡ ᱱᱚᱣᱟ ᱵᱚᱱ ᱧᱮᱞ ᱠᱮᱭᱟ, ᱢᱟᱭᱟ ᱭᱳᱡᱚᱱᱟ᱾ ᱢᱟᱭᱟ ᱭᱳᱡᱚᱱᱟ ᱫᱚ ᱮᱠᱮᱱ ᱵᱟᱨᱦᱮ ᱦᱚᱲ ᱱᱚᱰᱮ ᱰᱷᱮᱨ ᱠᱟᱭ ᱨᱮᱠᱚ ᱧᱟᱢ ᱮᱫᱟ᱾ ᱟᱨ ᱟᱵᱚ ᱫᱚ ᱠᱚᱢ ᱥᱮ ᱠᱚᱢ 10, 20% ᱜᱮ ᱯᱟᱥᱮᱡ 30% ᱜᱮ ᱟᱵᱚ ᱡᱷᱟᱲᱠᱷᱚᱸᱰ ᱨᱮᱱ ᱟᱹᱫᱤᱵᱟᱹᱥᱤ ᱥᱮ ᱱᱚᱰᱮᱱ ᱠᱚ ᱨᱤᱭᱟᱹᱛ ᱥᱮ ᱱᱚᱰᱮᱱ ᱠᱚ ᱢᱩᱞᱵᱟᱥᱤ ᱟᱵᱚ ᱫᱚ ᱟᱹᱰᱤ ᱠᱚᱢ ᱢᱟᱛᱨᱟ ᱨᱮ ᱢᱟᱭᱟ ᱭᱳᱡᱚᱱᱟ ᱵᱚᱱ ᱧᱟᱢ ᱮᱫᱟ᱾ ᱢᱟᱭᱟ ᱭᱳᱡᱚᱱᱟ ᱢᱚᱛᱞᱚᱵ ᱫᱚ ᱢᱟᱭᱟ ᱭᱳᱡᱚᱱᱟ ᱥᱚᱨᱠᱟᱨ ᱫᱚ ᱚᱠᱟ ᱠᱷᱚᱱ ᱮᱢᱚᱜ ᱠᱟᱱᱟ? ᱟᱵᱚᱣᱟᱜ ᱚᱠᱟ ᱩᱫᱽᱭᱳᱜᱽ ᱠᱚ ᱞᱟᱜᱟᱜ ᱠᱟᱱᱟ, ᱠᱚᱭᱞᱟ ᱠᱷᱟᱫᱟᱱ ᱠᱚ ᱴᱮᱠᱥ ᱩᱱᱤ ᱦᱟᱛᱟᱣ ᱮᱫᱟ, ᱡᱟᱭᱜᱟ ᱠᱷᱚᱱ ᱚᱠᱟ ᱠᱷᱟᱡᱽᱱᱟ ᱨᱚᱥᱤᱫ ᱠᱟᱴᱟᱜ ᱠᱟᱱᱟ, ᱥᱟᱶ ᱥᱟᱶᱛᱮ ᱩᱫᱽᱭᱳᱜᱽᱯᱚᱛᱤ ᱠᱚ ᱞᱟᱜᱟᱜ ᱠᱟᱱᱟ, ᱫᱷᱤᱨᱤ ᱠᱷᱟᱫᱟᱱ ᱱᱚᱰᱮ ᱠᱚ ᱪᱟᱞᱟᱣᱮᱫ ᱠᱟᱱ ᱞᱤᱡ ᱛᱮ, ᱚᱱᱟ ᱯᱚᱭᱥᱟ ᱜᱮ ᱟᱵᱚ ᱢᱟᱭᱟ ᱭᱳᱡᱚᱱᱟ ᱮᱢᱟ ᱵᱚᱱ ᱠᱟᱱᱟ᱾ ᱟᱭᱟᱜ ᱯᱚᱭᱥᱟ ᱵᱮᱛᱚᱱ ᱠᱚᱫᱚ ᱛᱷᱚᱲᱮ ᱮᱢᱟ ᱵᱚᱱᱟ ᱩᱱᱤ ᱫᱚ᱾ ᱟᱵᱚ ᱛᱤᱱᱟᱹᱜ ᱵᱩᱨᱵᱚᱠ ᱥᱚᱨᱠᱟᱨ ᱵᱮᱱᱟᱣ ᱟᱠᱟᱫ ᱵᱚᱱᱟ ᱱᱤᱛᱚᱜ, ᱱᱚᱣᱟ ᱫᱚ ᱮᱠᱮᱱ ᱟᱵᱚᱣᱟᱜ ᱦᱟᱹᱱᱤ ᱠᱟᱱᱟ, ᱮᱠᱮᱱ ᱵᱟᱨᱦᱮ ᱦᱚᱲᱟᱜ ᱞᱟᱵᱷ ᱦᱩᱭᱩᱜ ᱠᱟᱱᱟ᱾ ᱚᱠᱚᱭ ᱫᱚ ᱟᱵᱚ ᱡᱷᱟᱲᱠᱷᱚᱸᱰ ᱠᱚ ᱵᱟᱨᱦᱮ ᱨᱮᱱ ᱠᱟᱱᱟ ᱠᱚ, ᱱᱩᱠᱩᱣᱟᱜ ᱞᱟᱵᱷ ᱦᱩᱭᱩᱜ ᱠᱟᱱᱟ᱾ ᱟᱵᱚ ᱫᱚ ᱠᱷᱟᱹᱞᱤ ᱴᱮᱠᱥ ᱵᱚᱱ ᱮᱢ ᱮᱫᱟ, ᱡᱩᱢᱤ ᱡᱟᱭᱜᱟ ᱪᱟᱞᱟᱜ ᱠᱟᱱ ᱛᱟᱵᱚᱱᱟ, ᱥᱚᱨᱠᱟᱨ ᱴᱮᱠᱥ ᱮ ᱦᱟᱛᱟᱣ ᱮᱫᱟ ᱩᱫᱽᱭᱳᱜᱽᱯᱚᱛᱤ ᱴᱷᱮᱡ ᱠᱷᱚᱡ, ᱠᱚᱭᱞᱟ ᱣᱟᱞᱟ ᱴᱷᱮᱡ ᱠᱷᱚᱡ, ᱫᱷᱤᱨᱤ ᱣᱟᱞᱟ ᱴᱷᱮᱡ ᱠᱷᱚᱡ, ᱟᱵᱚᱣᱟᱜ ᱠᱷᱟᱡᱽᱱᱟ ᱨᱚᱥᱤᱫ ᱴᱷᱮᱡ ᱠᱷᱚᱡ, ᱟᱨ ᱱᱚᱣᱟ ᱥᱚᱨᱠᱟᱨ ᱱᱚᱣᱟ ᱟᱵᱚᱣᱟᱜ ᱯᱚᱭᱥᱟ ᱜᱮ ᱦᱚᱲ ᱦᱟᱹᱴᱤᱧ ᱟᱠᱚ ᱠᱟᱱᱟ᱾ ᱟᱵᱚᱣᱟᱜ ᱡᱟᱭᱜᱟ ᱫᱚ ᱱᱤᱛᱚᱜ ᱠᱳᱢᱯᱟᱱᱤ ᱠᱚ ᱞᱟᱭ ᱮᱫᱟ, ᱟᱨ ᱥᱚᱨᱠᱟᱨ ᱫᱚ ᱱᱚᱣᱟ ᱱᱤᱛᱚᱜ ᱫᱚ ᱟᱹᱠᱷᱨᱤᱧ ᱠᱟᱜ ᱫᱚ ᱱᱚᱣᱟ ᱯᱚᱭᱥᱟ ᱜᱮ ᱦᱟᱸᱰᱮ ᱱᱟᱰᱮ ᱦᱟᱹᱴᱤᱧ ᱵᱟᱲᱟᱭᱮᱫᱟ᱾ ᱡᱟᱭᱜᱟ ᱟᱵᱚᱣᱟᱜ ᱪᱟᱞᱟᱜ ᱠᱟᱱᱟ ᱟᱨ ᱯᱚᱭᱥᱟ ᱟᱵᱚ ᱵᱟᱵᱚᱱ ᱧᱟᱢᱮᱫ ᱠᱟᱱᱟ᱾ ᱟᱪᱪᱷᱟ ᱫᱟ, ᱛᱚᱵᱮ ᱱᱚᱣᱟ ᱱᱟᱥᱮᱭᱟᱜ ᱤᱧ ᱠᱩᱞᱤ ᱢᱮᱭᱟ ᱡᱮ ᱱᱚᱰᱮ ᱚᱠᱟ ᱮᱱᱟᱱ ᱠᱷᱚᱡ ᱱᱚᱣᱟ ᱥᱟᱵᱷᱟ ᱦᱩᱭᱮᱱ, ᱱᱚᱣᱟ ᱡᱟᱜᱽᱣᱟᱨ ᱵᱟᱹᱭᱥᱤ ᱥᱮᱫ ᱠᱷᱚᱡ ᱚᱠᱟ ᱥᱟᱵᱷᱟ ᱦᱩᱭᱮᱱ, ᱟᱫᱚ ᱱᱚᱰᱮ ᱡᱟᱜᱟ ᱡᱩᱢᱤ ᱵᱟᱧᱪᱟᱣ ᱞᱟᱹᱜᱤᱫ ᱮᱱᱟᱱ ᱠᱷᱚᱡ ᱠᱚ ᱞᱟᱹᱞᱟᱹᱭ ᱠᱟᱱᱟ, ᱚᱱᱟ ᱠᱚ ᱨᱚᱨᱚᱲ ᱠᱟᱱᱟ, ᱟᱵᱚᱣᱟᱜ ᱡᱟᱜᱟ ᱵᱟᱵᱚᱱ ᱟᱹᱠᱷᱨᱤᱧᱟ᱾ ᱟᱫᱚ ᱴᱷᱤᱠ ᱜᱮᱭᱟ, ᱡᱩᱫᱤ ᱱᱚᱝᱠᱟ ᱱᱚᱣᱟ ᱠᱟᱛᱷᱟ ᱟᱵᱚᱣᱟᱜ ᱠᱚ ᱟᱸᱡᱚᱢ ᱞᱮᱠᱷᱟᱱ ᱟᱵᱚᱨᱮᱱ ᱡᱚᱛᱚ ᱦᱚᱲ ᱵᱚᱞᱮ ᱟᱵᱚᱣᱟᱜ ᱡᱟᱜᱟ ᱵᱟᱠᱚ ᱟᱹᱠᱷᱨᱤᱧᱟ, ᱟᱹᱠᱷᱨᱤᱧ ᱠᱚ ᱵᱚᱱᱫ ᱞᱮᱠᱷᱟᱱ ᱵᱟᱠᱚ ᱟᱹᱠᱷᱨᱤᱧᱟ, ᱱᱚᱝᱠᱟ ᱛᱮᱢᱟ ᱡᱟᱜᱟ ᱵᱟᱧᱪᱟᱣ ᱜᱮᱛᱟ ᱵᱚ᱾ ᱢᱮᱱᱠᱷᱟᱱ ᱟᱢ ᱫᱚ ᱣᱟᱹᱠᱤᱞ ᱥᱟᱦᱮᱵ ᱠᱟᱱᱟᱢ, ᱚᱱᱟᱛᱮ ᱠᱟᱹᱱᱩᱱ ᱠᱚᱨᱮ, ᱠᱟᱹᱱᱩᱱ ᱨᱮᱭᱟᱜ ᱡᱟᱱᱠᱟᱨᱤ ᱢᱮᱱᱟᱜ ᱛᱟᱢᱟ, ᱵᱟᱰᱟᱭ ᱢᱮᱱᱟᱜ ᱛᱟᱢᱟ᱾ ᱟᱫᱚ ᱚᱱᱟ ᱱᱟᱥᱮᱭᱟᱜ ᱱᱚᱰᱮ ᱱᱟᱥᱮᱭᱟᱜ ᱞᱟᱹᱭ ᱢᱮ ᱡᱮ ᱚᱠᱟ ᱫᱚ ᱥᱚᱨᱠᱟᱨ ᱫᱣᱟᱨᱟ ᱚᱫᱷᱤᱜᱨᱚᱦᱚᱱᱚᱜ ᱠᱟᱱ ᱡᱟᱢᱤᱱ, ᱱᱚᱣᱟ ᱠᱷᱚᱡ ᱚᱠᱟ ᱞᱮᱠᱟᱛᱮ ᱵᱟᱧᱪᱟᱜ ᱛᱟᱵᱚᱱᱟ? ᱱᱚᱣᱟ ᱫᱚ ᱠᱚ ᱵᱟᱧᱪᱟᱣ ᱫᱟᱲᱮᱭᱟᱜ ᱜᱮᱛᱟ ᱵᱚᱱᱟ ᱥᱮ ᱵᱟᱝ ᱵᱟᱧᱪᱟᱣ ᱫᱟᱲᱮᱭᱟᱜ? ᱱᱚᱣᱟ ᱡᱟᱭᱜᱟ ᱵᱟᱧᱪᱟᱣ ᱦᱩᱭᱩᱜᱼᱟ, ᱡᱟᱭᱜᱟ ᱵᱟᱧᱪᱟᱜᱼᱟ᱾ ᱮᱱᱛᱮᱫ ᱟᱵᱚ ᱡᱟᱜᱽᱨᱩᱠᱚᱜ ᱦᱩᱭᱩᱜᱼᱟ᱾ ᱟᱵᱚ ᱵᱟᱵᱚᱱ ᱡᱟᱜᱽᱨᱩᱠ ᱞᱮᱱᱠᱷᱟᱡ ᱟᱵᱚᱣᱟᱜ ᱡᱟᱭᱜᱟ ᱠᱚ ᱞᱟᱭᱟ᱾ ᱟᱢᱟᱜ ᱡᱟᱭᱜᱟ ᱠᱟᱱᱟ, ᱤᱧᱟᱹᱜ ᱡᱟᱭᱜᱟ ᱠᱟᱱᱟ, ᱟᱢᱟᱜ ᱡᱟᱭᱜᱟ ᱨᱮ, ᱤᱧᱟᱹᱜ ᱡᱟᱭᱜᱟ ᱨᱮ ᱤᱧ ᱦᱟᱨ ᱵᱚᱪᱷᱚᱨ ᱨᱮᱵᱷᱮᱱᱤᱭᱩᱧ ᱮᱢ ᱮᱫᱟ, ᱠᱷᱟᱡᱽᱱᱟᱧ ᱮᱢ ᱮᱫᱟ, ᱚᱱᱟᱛᱮ ᱡᱟᱭᱜᱟ ᱫᱚ ᱤᱧᱟᱹᱜ ᱠᱟᱱ ᱜᱮᱭᱟ᱾ ᱮᱴᱟᱜ ᱦᱚᱲᱟᱜ ᱫᱚ ᱪᱤᱠᱟᱛᱮ ᱦᱩᱭᱩᱜᱼᱟ? ᱡᱟᱦᱟᱸᱭ ᱱᱩᱠᱨᱤ ᱠᱟᱱ ᱠᱷᱟᱡ, ᱡᱟᱦᱟᱸᱭ ᱱᱩᱠᱨᱤ ᱠᱟᱱᱟᱭ, ᱛᱚᱵᱮ ᱩᱱᱤ ᱰᱤᱭᱩᱴᱤ ᱫᱚ ᱛᱚᱵᱮ ᱯᱚᱭᱥᱟ ᱩᱱᱤ ᱧᱟᱢ ᱮᱫᱟ, ᱵᱮᱛᱚᱱᱮ ᱧᱟᱢ ᱮᱫᱟ᱾ ᱛᱚᱵᱮ ᱤᱧ ᱱᱚᱣᱟ ᱟᱵᱚ ᱨᱮᱸᱜᱮᱡ ᱦᱚᱲᱟᱜ, ᱟᱵᱚ ᱠᱷᱮᱛᱤ ᱵᱟᱲᱤ ᱦᱚᱲᱟᱜ ᱥᱮ ᱪᱟᱥᱟ ᱦᱚᱲᱟᱜ ᱥᱮ ᱡᱩᱢᱤ ᱡᱟᱭᱜᱟ ᱦᱚᱲᱟᱜ ᱥᱮ ᱨᱤᱭᱟᱹᱛᱟᱜ, ᱤᱧ ᱦᱚᱸ ᱱᱚᱣᱟ ᱨᱮ ᱥᱚᱨᱠᱟᱨ ᱯᱚᱭᱥᱟᱧ ᱮᱢᱟᱭ ᱠᱟᱱᱟ, ᱵᱮᱛᱚᱱᱤᱧ ᱮᱢᱟᱭ ᱠᱟᱱᱟ ᱦᱟᱨ ᱥᱟᱞ, ᱛᱚᱵᱮ ᱱᱚᱣᱟ ᱤᱧᱟᱹᱜ ᱡᱟᱭᱜᱟ ᱪᱮᱫᱟᱜ ᱮ ᱞᱟᱭᱟ? ᱮᱱᱛᱮ ᱱᱚᱣᱟ ᱡᱟᱭᱜᱟ ᱨᱮ ᱤᱧᱟᱹᱜ ᱨᱤᱭᱟᱹᱛ ᱠᱟᱱᱟ, ᱤᱧ ᱨᱤᱭᱟᱹᱛ ᱠᱟᱹᱱᱟᱹᱧ, ᱤᱧᱟᱹᱜ ᱡᱟᱭᱜᱟ ᱠᱟᱱᱟ ᱱᱚᱣᱟ, ᱪᱮᱫᱟᱜ ᱤᱧᱟᱹᱜ ᱞᱟᱭᱟ? ᱱᱚᱣᱟ ᱨᱮᱫᱚ ᱟᱵᱚ ᱮᱠᱛᱟ ᱦᱩᱭᱩᱜᱼᱟ, ᱡᱟᱜᱽᱨᱩᱠᱚᱜ ᱦᱩᱭᱩᱜᱼᱟ᱾ ᱟᱢᱟᱜ ᱡᱟᱭᱜᱟ ᱫᱚ ᱵᱟᱭ ᱞᱟ ᱫᱟᱲᱮᱭᱟᱜᱼᱟ᱾ ᱢᱮᱱᱠᱷᱟᱱ ᱥᱚᱨᱠᱟᱨ ᱮᱱᱛᱮ ᱱᱚᱣᱟ ᱫᱚ ᱠᱟᱱᱟ ᱢᱤᱫᱴᱮᱡ, ᱪᱮᱫ ᱠᱚ ᱪᱮᱠᱟᱭᱮᱫᱟ? ᱱᱚᱣᱟ ᱫᱚ ᱠᱟᱱᱟ ᱢᱤᱫᱴᱮᱡ ᱡᱚᱱᱯᱨᱚᱛᱤᱱᱤᱫᱷᱤ ᱢᱤᱫᱴᱮᱡ ᱠᱚ ᱢᱮᱛᱟᱜ ᱠᱟᱱᱟ᱾ ᱡᱚᱱᱯᱨᱚᱛᱤᱱᱤᱫᱷᱤ ᱡᱚᱛᱚ ᱦᱚᱲ ᱵᱚᱱ ᱵᱩᱡᱷᱟᱹᱣᱮᱫ ᱠᱟᱱ ᱜᱮᱭᱟ᱾ ᱡᱚᱱᱯᱨᱚᱛᱤᱱᱤᱫᱷᱤ ᱫᱚ ᱡᱟᱱᱛᱟ ᱠᱟ ᱯᱨᱚᱛᱤᱱᱤᱫᱷᱤ, ᱚᱠᱚᱭ ᱫᱚᱠᱚ ᱢᱮᱛᱟ ᱠᱚ ᱠᱟᱱᱟ MLA, MP, ᱢᱚᱱᱛᱨᱤ, ᱢᱩᱠᱷᱭᱚᱢᱚᱱᱛᱨᱤ, ᱥᱮ ᱟᱨ ᱚᱱᱠᱟ ᱚᱠᱚᱭ ᱠᱚ ᱟᱨᱦᱚᱸ ᱡᱚᱱᱯᱨᱚᱛᱤᱱᱤᱫᱷᱤ ᱢᱮᱱᱟᱜ ᱠᱚᱣᱟ᱾ ᱱᱚᱣᱟ ᱨᱮᱫᱚ ᱱᱤᱭᱚᱢ ᱫᱚ ᱪᱮᱫ ᱞᱮᱠᱟ ᱠᱟᱱᱟ? ᱱᱚᱣᱟ ᱨᱮ ᱩᱫᱽᱭᱳᱜᱽᱯᱟᱹᱛᱤ ᱭᱟ ᱠᱚᱭᱞᱟ ᱭᱟ ᱡᱟᱦᱟᱱᱟᱜ ᱜᱮ ᱠᱷᱩᱞᱟᱹᱜ ᱭᱟ ᱫᱷᱤᱨᱤ, ᱠᱷᱟᱥ ᱠᱟᱨ ᱫᱚ ᱠᱚᱭᱞᱟ ᱠᱷᱟᱫᱟᱱ ᱟᱨ ᱩᱫᱽᱭᱳᱜᱽ ᱨᱮ ᱛᱤᱱ ᱫᱷᱟᱹᱨᱤᱡ ᱱᱚᱣᱟ ᱨᱮ MLA, MP ᱵᱟᱠᱚ ᱥᱟᱹᱦᱤᱭᱟ, ᱩᱱ ᱫᱷᱟᱹᱨᱤᱡ ᱚᱸᱰᱮ ᱩᱫᱽᱭᱳᱜᱽ ᱵᱟᱭ ᱞᱟᱜᱟᱜᱼᱟ᱾ ᱱᱚᱣᱟ ᱨᱮ ᱟᱵᱚᱨᱮᱱ MLA, MP ᱱᱚᱣᱟ ᱨᱮᱠᱚ ᱥᱟᱹᱦᱤ ᱟᱠᱟᱫ ᱛᱮ ᱱᱤᱛᱚᱜ ᱟᱵᱚᱣᱟᱜ ᱱᱤᱛᱚᱜ ᱡᱟᱭᱜᱟ ᱠᱚ ᱟᱵᱚ ᱠᱚ ᱵᱤᱥᱛᱷᱟᱯᱤᱛ ᱮᱫ ᱵᱚᱱᱟ᱾ ᱟᱨ ᱱᱩᱠᱩ ᱱᱤᱛᱚᱜ ᱪᱮᱫᱟᱜ ᱵᱟᱠᱚ ᱦᱤᱡᱩᱜ ᱠᱟᱱᱟ? ᱚᱱᱟ ᱨᱮᱠᱚ ᱥᱟᱹᱦᱤ ᱴᱷᱤᱠ ᱠᱟᱫᱟ ᱡᱮ ᱵᱚᱞᱮ ᱱᱚᱣᱟ ᱡᱟᱭᱜᱟ ᱫᱚᱢ ᱞᱟ ᱫᱟᱲᱮᱭᱟᱜ ᱜᱮᱭᱟ᱾ ᱟᱨ ᱱᱚᱰᱮ ᱟᱵᱚᱣᱟᱜ ᱡᱟᱭᱜᱟ ᱨᱮ ᱱᱤᱛᱚᱜ ᱦᱚᱲ ᱚᱸᱰᱮ ᱠᱚ ᱟᱱᱫᱳᱞᱚᱱ ᱮᱫᱟ, ᱪᱮᱫᱟᱜ ᱵᱟᱠᱚ ᱦᱤᱡᱩᱜ ᱠᱟᱱᱟ? ᱚᱱᱟ ᱨᱮᱠᱚ ᱥᱟᱹᱦᱤ ᱠᱟᱫᱟ᱾ ᱩᱱᱠᱩ ᱠᱟᱨᱳᱲ ᱠᱟᱨᱳᱲ, ᱟᱨᱚᱵ ᱠᱮ ᱟᱨᱚᱵ ᱴᱟᱠᱟ ᱩᱱᱠᱩ ᱠᱚ ᱧᱟᱢ ᱮᱫᱟ᱾ ᱟᱵᱚ ᱯᱷᱤᱞᱤᱢ ᱨᱮᱵᱚᱱ ᱧᱮᱞ ᱠᱟᱜ ᱜᱮᱭᱟ, ᱪᱮᱫ ᱞᱮᱠᱟ ᱯᱷᱤᱞᱤᱢ ᱨᱮ ᱞᱟᱹᱴᱩ ᱞᱟᱹᱴᱩ ᱩᱫᱽᱭᱳᱜᱽ ᱯᱷᱮᱰᱚᱜ ᱦᱤᱡᱩᱜ ᱟᱠᱚ, ᱞᱟᱹᱴᱩ ᱞᱟᱹᱴᱩ ᱵᱤᱡᱽᱱᱮᱥᱢᱮᱱ ᱠᱚ ᱦᱤᱡᱩᱜ ᱠᱚ, ᱢᱤᱴᱤᱝᱚᱜᱼᱟ ᱠᱚ᱾ ᱱᱚᱜᱼᱚ ᱱᱚᱣᱟ ᱜᱮᱠᱚ ᱚᱸᱰᱮ ᱫᱚᱠᱚ ᱢᱤᱴᱤᱝᱚᱜᱼᱟ, ᱚᱠᱟ ᱫᱚ ᱱᱤᱛᱚᱜ ᱟᱵᱚ ᱵᱚᱱ ᱧᱮᱞᱮᱫ ᱠᱟᱱᱟ᱾ ᱱᱚᱣᱟ ᱫᱚ ᱤᱧ ᱢᱤᱫᱴᱮᱡ ᱤᱧ ᱢᱮᱱᱮᱫ ᱠᱟᱱᱟ, ᱱᱚᱜᱼᱚ ᱱᱚᱝᱠᱟ ᱜᱮ ᱯᱷᱤᱞᱤᱢ ᱨᱮ ᱧᱮᱞ ᱦᱩᱭ ᱠᱟᱱ ᱛᱟᱦᱮᱸᱜᱼᱟ, ᱱᱚᱣᱟ ᱜᱮ ᱱᱤᱛᱚᱜ ᱪᱟᱞᱟᱜ ᱠᱟᱱᱟ᱾ ᱟᱵᱚᱨᱮᱱ MLA, MP, ᱥᱚᱱᱛᱨᱤ ᱱᱚᱣᱟ ᱫᱚ ᱡᱚᱛᱚ ᱚᱱᱟ ᱠᱚ ᱥᱟᱭᱤᱱ ᱴᱷᱤᱠ ᱠᱟᱫᱟ ᱠᱚ᱾ ᱚᱱᱟ ᱤᱭᱟᱹᱛᱮ ᱟᱵᱚ ᱱᱤᱛᱚᱜ ᱵᱟᱠᱚ ᱵᱟᱧᱪᱟᱣᱮᱫ ᱵᱚᱱᱟ᱾ ᱩᱱᱠᱩ ᱠᱚ ᱦᱮᱡ ᱞᱮᱱᱠᱷᱟᱡ ᱞᱳᱠᱥᱚᱵᱷᱟ ᱨᱮ, ᱵᱤᱫᱷᱟᱱ ᱥᱚᱵᱷᱟ ᱨᱮ ᱠᱟᱛᱷᱟ ᱱᱚᱣᱟ ᱩᱴᱷᱟᱹᱣ ᱞᱮᱱᱠᱷᱟᱡ ᱠᱚᱭᱞᱟ ᱦᱚᱸ ᱵᱟᱝ ᱞᱟᱜᱟᱜᱼᱟ, ᱫᱷᱤᱨᱤ ᱦᱚᱸ ᱵᱟᱝ ᱞᱟᱜᱟᱜᱼᱟ, ᱩᱫᱽᱭᱳᱜᱽ ᱦᱚᱸ ᱵᱟᱭ ᱞᱟᱜᱟᱣ ᱫᱟᱲᱮᱭᱟᱜᱼᱟ᱾ ᱟᱨ ᱟᱵᱚ ᱠᱚ ᱡᱟᱢᱤᱱ ᱠᱚ ᱵᱟᱠᱚ ᱵᱤᱥᱛᱷᱟᱯᱤᱛ ᱫᱟᱲᱮᱭᱟᱵᱚᱱᱟ, ᱵᱟᱠᱚ ᱚᱪᱚᱜ ᱫᱟᱲᱮᱭᱟᱵᱚᱱᱟ᱾ ᱱᱚᱣᱟ ᱜᱮᱨᱮᱱᱴᱤ ᱠᱮ ᱥᱟᱛ ᱱᱚᱣᱟᱧ ᱨᱚᱲ ᱮᱫᱟ᱾ ᱟᱫᱚ ᱱᱚᱣᱟ ᱨᱮ ᱫᱟ ᱢᱤᱫᱴᱮᱱ ᱤᱭᱟᱹ ᱚᱠᱟ ᱫᱚ MLA, MP ᱨᱮᱭᱟᱜ ᱠᱟᱛᱷᱟᱢ ᱞᱟᱹᱭ ᱠᱮᱫ, ᱟᱫᱚ ᱟᱢ ᱫᱚ ᱠᱟᱹᱱᱩᱱ ᱨᱮᱭᱟᱜ ᱡᱟᱱᱠᱟᱨᱤ ᱦᱚᱲ ᱦᱚᱛᱮᱛᱮ ᱱᱚᱣᱟᱧ ᱠᱩᱞᱤᱭᱮᱫ ᱢᱮᱭᱟ, ᱚᱠᱟ ᱫᱚ ᱞᱤᱴᱤᱯᱟᱲᱟ ᱵᱤᱫᱷᱟᱱ ᱥᱚᱵᱷᱟ ᱨᱮᱱ ᱚᱠᱟ ᱫᱚ ᱦᱮᱢᱞᱟᱞ ᱢᱩᱨᱢᱩ ᱵᱤᱫᱷᱟᱭᱚᱠ ᱠᱟᱱᱟᱭ, ᱟᱫᱚ ᱢᱤᱫᱴᱮᱡ ᱤᱱᱴᱟᱨᱵᱷᱤᱭᱩ ᱨᱮ ᱚᱱᱟᱧ ᱟᱸᱡᱚᱢ ᱞᱮᱫᱟ, ᱩᱱᱤᱭ ᱨᱚᱲ ᱠᱟᱫᱟ ᱡᱮ ᱚᱠᱟ ᱫᱚ ᱱᱚᱣᱟ ᱟᱵᱚᱣᱟᱜ ᱡᱟᱜᱟ ᱡᱩᱢᱤ ᱵᱤᱥᱚᱭ ᱛᱮ, ᱚᱠᱟ ᱫᱚ SPT act, ᱦᱮᱸ, ᱴᱷᱤᱠ᱾ ᱚᱠᱟ ᱟᱵᱚᱣᱟᱜ ᱠᱟᱹᱱᱩᱱ ᱠᱟᱱ ᱱᱚᱰᱮᱱᱟᱜ, ᱟᱵᱚ ᱥᱟᱱᱛᱟᱞ ᱯᱟᱨᱜᱟᱱᱟ ᱨᱮᱭᱟᱜ ᱱᱚᱣᱟ SPT act ᱠᱟᱹᱱᱩᱱ ᱠᱟᱱ᱾ ᱟᱫᱚ ᱱᱚᱣᱟ SPT act ᱠᱮ ᱛᱟᱦᱟᱛ ᱨᱮ ᱩᱱᱤᱭ ᱢᱮᱱᱫᱟ ᱥᱚᱨᱠᱟᱨ ᱱᱚᱣᱟ ᱡᱟᱢᱤᱱ ᱱᱚᱣᱟᱭ ᱮᱠᱣᱟᱭᱟᱨ ᱫᱟᱲᱮᱭᱟᱜᱼᱟ, ᱱᱚᱣᱟᱭ ᱚᱫᱷᱤᱜᱨᱚᱦᱚᱱ ᱫᱟᱲᱮᱭᱟᱜᱼᱟ᱾ ᱟᱫᱚ ᱱᱚᱣᱟ ᱵᱟᱠᱷᱨᱟ ᱛᱮ ᱟᱢ ᱪᱮᱫ ᱮᱢ ᱨᱚᱲ? ᱤᱧᱟᱹᱜ ᱡᱟᱭᱜᱟ ᱫᱚ ᱪᱤᱠᱟᱹᱛᱮ ᱚᱫᱷᱤᱠᱟᱨᱟ? ᱚᱫᱷᱤᱜᱨᱚᱦᱚᱱᱟ? ᱱᱚᱣᱟ ᱡᱟᱭᱜᱟ ᱤᱧ ᱨᱮᱵᱷᱤᱱᱤᱭᱩ ᱦᱟᱨ ᱥᱟᱞ ᱚᱸᱰᱮ ᱤᱧ ᱪᱮᱫ ᱠᱚ ᱢᱮᱱᱟ, ᱠᱷᱟᱡᱟᱱᱟ ᱨᱚᱥᱤᱫ ᱤᱧ ᱮᱢ ᱮᱫᱟ᱾ ᱥᱚᱨᱠᱟᱨ ᱯᱚᱭᱥᱟᱧ ᱮᱢᱟᱭ ᱠᱟᱱᱟ, ᱪᱮᱫᱟᱜ ᱤᱭᱟᱹᱭᱟ, ᱪᱮᱫᱟᱜ ᱮ ᱞᱟᱭᱟ? ᱩᱱᱤ ᱢᱟ ᱱᱤᱛ ᱫᱷᱟᱹᱨᱤᱡ ᱟᱵᱚᱨᱮᱱ ᱩᱱᱤ ᱞᱤᱴᱤᱯᱟᱲᱟ ᱨᱮᱱ ᱵᱤᱫᱷᱟᱱ ᱥᱚᱵᱷᱟ ᱵᱤᱫᱷᱟᱭᱚᱠ ᱢᱟ ᱚᱱᱟ ᱢᱟᱭ ᱢᱮᱱ ᱠᱮᱫ, ᱛᱤᱨᱮ ᱤᱱᱴᱟᱨᱵᱷᱤᱭᱩ ᱨᱮᱠᱚ ᱠᱩᱞᱤ ᱠᱮᱫᱮᱭᱟ, ᱟᱯᱮ ᱱᱩᱠᱩ ᱟᱵᱚ ᱞᱮᱠᱟᱱ ᱠᱚ ᱤᱭᱟᱹ ᱵᱟᱞᱟ ᱜᱮ, ᱱᱩᱠᱩ ᱮᱱᱛᱮ ᱤᱭᱩᱴᱩᱵᱟᱨ ᱵᱟᱞᱟ ᱜᱮ ᱠᱩᱞᱤ ᱠᱮᱫᱮᱭᱟ ᱠᱚ, ᱵᱟᱹᱵᱩ ᱫᱷᱚᱱ ᱡᱤᱞᱤ ᱴᱩᱰᱩ ᱡᱮᱞ ᱨᱮ ᱵᱚᱞᱚ ᱟᱠᱟᱱᱟ, ᱜᱟᱞᱟᱛ ᱛᱟᱹᱨᱤᱠᱟ ᱛᱮᱠᱚ ᱥᱟᱵ ᱠᱟᱫᱮᱭᱟ, ᱩᱱᱤ ᱢᱮᱱᱫᱟ, "ᱱᱤᱛ ᱦᱚᱸ ᱵᱟᱹᱧ ᱵᱟᱲᱟᱭ᱾" ᱟᱵᱚᱨᱮᱱ ᱮᱢᱮᱞᱮ ᱮᱢᱯᱤ ᱱᱤᱛ ᱫᱷᱟᱹᱨᱤᱡ ᱵᱟᱠᱚ ᱵᱟᱲᱟᱭᱟ᱾ ᱛᱤᱱᱟᱹᱜ ᱞᱟᱡᱟ ᱯᱟᱲᱟ ᱨᱮᱭᱟᱜ ᱠᱟᱛᱷᱟ ᱠᱟᱱᱟ᱾ ᱮᱴᱟᱜ ᱫᱚ ᱪᱤᱠᱟᱛᱮᱢ ᱵᱟᱲᱟᱭ ᱫᱟᱲᱮᱭᱟᱜ ᱠᱟᱱᱟ? ᱟᱨ ᱱᱚᱣᱟ ᱫᱚ ᱪᱤᱠᱟᱛᱮ ᱵᱟᱢ ᱵᱟᱲᱟᱭ ᱫᱟᱲᱮᱭᱟᱜ ᱠᱟᱱᱟ? ᱚᱸᱰᱮ ᱤᱭᱩᱴᱩᱵ ᱵᱟᱞᱟ ᱢᱤᱫᱴᱮᱡ ᱠᱚ ᱟᱫᱮᱨ ᱠᱟᱫᱮᱭᱟ, ᱵᱚᱞᱮ ᱯᱷᱟᱥᱟᱣ ᱠᱟᱫᱮᱭᱟ ᱠᱚ, ᱚᱠᱟ ᱫᱚ ᱟᱵᱚ ᱟᱹᱫᱤᱵᱟᱹᱥᱤ ᱠᱚᱣᱟᱜ ᱥᱚᱢᱟᱡᱽ ᱨᱮᱭᱟᱜ ᱚᱠᱟᱴᱷᱮᱡ ᱡᱟᱭᱜᱟ ᱟᱹᱠᱷᱨᱤᱧᱚᱜ ᱠᱟᱱᱟ, ᱠᱚᱭᱞᱟ ᱴᱷᱮᱡ ᱠᱷᱚᱡ ᱚᱠᱟ ᱦᱚᱲ ᱠᱚ ᱵᱤᱥᱛᱷᱟᱯᱤᱛ ᱮᱫ ᱠᱚᱣᱟ ᱠᱚ, ᱚᱠᱟ ᱠᱚᱴᱷᱮᱡ ᱦᱚᱲ ᱠᱚ ᱡᱟᱦᱟᱸ ᱞᱮᱠᱟᱭᱮᱫ ᱠᱚᱣᱟ, ᱚᱱᱟ ᱵᱤᱨᱳᱫᱷ ᱨᱮ ᱩᱱᱤ ᱡᱮᱞ ᱠᱚ ᱵᱷᱚᱨᱟᱣ ᱠᱟᱫᱮᱭᱟ᱾ ᱟᱨ ᱟᱵᱚᱨᱮᱱ ᱮᱢᱮᱞᱮ ᱥᱟᱦᱮᱵ ᱢᱮᱱᱫᱟ, "ᱵᱟᱹᱧ ᱵᱟᱲᱟᱭᱟ, ᱤᱧ ᱯᱚᱭᱥᱟ ᱱᱚᱰᱮ ᱨᱮᱵᱷᱤᱱᱤᱭᱩ ᱨᱮ ᱤᱧ ᱮᱢᱮᱫ ᱠᱟᱱ ᱠᱷᱟᱡ ᱡᱟᱭᱜᱟ ᱫᱚ ᱢᱟᱹᱞᱤᱠ ᱤᱧ ᱠᱟᱹᱱᱟᱹᱧ, ᱟᱵᱚᱣᱟᱜ ᱡᱟᱭᱜᱟ ᱠᱟᱱᱟ, ᱟᱵᱚᱣᱟᱜ ᱨᱟᱡᱽ, ᱟᱵᱚᱣᱟᱜ ᱫᱤᱥᱚᱢ, ᱱᱚᱣᱟ ᱫᱚ ᱟᱵᱚᱣᱟᱜ ᱨᱟᱡᱽ, ᱟᱵᱚᱣᱟᱜ ᱫᱤᱥᱚᱢ ᱫᱚ ᱛᱤᱱ ᱨᱮ ᱦᱩᱭᱩᱜᱼᱟ? ᱟᱵᱚᱣᱟᱜ ᱡᱟᱭᱜᱟ ᱛᱤ ᱨᱮᱵᱚᱱ ᱵᱟᱧᱪᱟᱣᱟ? ᱫᱷᱤᱨᱤ ᱠᱷᱟᱫᱟᱱ ᱠᱷᱚᱡ, ᱠᱚᱭᱞᱟ ᱠᱷᱟᱫᱟᱱ ᱠᱷᱚᱡ, ᱩᱫᱽᱭᱳᱜᱽ ᱠᱷᱚᱡ, ᱩᱱ ᱡᱚᱠᱷᱚᱡ ᱜᱮ ᱟᱵᱚᱣᱟᱜ ᱨᱟᱡᱽ, ᱟᱵᱚᱣᱟᱜ ᱫᱤᱥᱚᱢ ᱫᱚ ᱦᱩᱭᱩᱜᱼᱟ᱾ ᱱᱚᱣᱟ ᱫᱚ ᱠᱳᱢᱯᱟᱱᱤ ᱠᱚ ᱦᱤᱡᱩᱜ ᱠᱟᱱᱟ, ᱫᱷᱤᱨᱤ ᱠᱚ ᱞᱟᱭᱫᱟ, ᱠᱷᱟᱫᱟᱱ ᱠᱚ ᱞᱟᱭᱫᱟ, ᱠᱚᱭᱞᱟ ᱠᱚ ᱞᱟᱭᱫᱟ᱾ ᱱᱚᱣᱟ ᱫᱚ ᱮᱠᱮᱱ ᱟᱵᱚᱨᱮᱱ ᱨᱟᱡᱽᱱᱤᱛᱤᱠ, ᱮᱠᱮᱱ ᱮᱢᱮᱞᱮ ᱮᱢᱯᱤ ᱟᱜ ᱨᱟᱡᱽ ᱠᱟᱱᱟ ᱱᱚᱣᱟ ᱫᱚ᱾ ᱟᱵᱚᱣᱟᱜ ᱨᱟᱡᱽ ᱫᱚ ᱵᱟᱝ ᱠᱟᱱᱟ, ᱟᱵᱚ ᱨᱮᱸᱜᱮᱡ ᱦᱚᱲᱟᱜ ᱫᱚ ᱵᱟᱝ ᱠᱟᱱᱟ ᱨᱟᱡᱽ ᱫᱚ᱾ ᱟᱵᱚ ᱡᱩᱢᱤ ᱡᱟᱭᱜᱟ ᱵᱚᱱ ᱵᱟᱧᱪᱟᱣᱟ, ᱵᱟᱧᱪᱟᱣ ᱫᱟᱲᱮᱭᱟᱜᱼᱟ, ᱩᱱ ᱡᱚᱠᱷᱚᱡ ᱜᱮ ᱟᱵᱚᱣᱟᱜ ᱨᱟᱡᱽ, ᱟᱵᱚᱣᱟᱜ ᱫᱤᱥᱚᱢ ᱫᱚ᱾ ᱱᱤᱛᱚᱜ ᱫᱚ ᱮᱠᱮᱱ ᱩᱱᱠᱩ ᱨᱟᱡᱽᱱᱤᱛᱤᱠ ᱮᱢᱮᱞᱮ ᱮᱢᱯᱤ ᱠᱚᱣᱟᱜ, ᱥᱟᱱᱛᱨᱤ ᱢᱚᱱᱛᱨᱤ ᱠᱚᱣᱟᱜ ᱜᱮ ᱱᱤᱛᱚᱜ ᱫᱚ ᱨᱟᱡᱽ ᱠᱟᱱᱟ᱾ ᱟᱨ ᱟᱵᱚ ᱡᱟᱭᱜᱟ ᱵᱚᱱ, ᱟᱵᱚ ᱵᱚᱱ ᱮᱠᱛᱟ ᱵᱚᱱ ᱛᱟᱦᱮᱱ ᱠᱷᱟᱡ ᱚᱸᱰᱮ ᱵᱟᱠᱚ ᱞᱟ ᱫᱟᱲᱮᱭᱟᱜᱼᱟ᱾ ᱪᱤᱠᱟᱹᱛᱮ ᱩᱱᱤ ᱞᱟᱭᱟ? ᱥᱚᱨᱠᱟᱨ ᱚᱸᱰᱮ ᱠᱷᱚᱱ ᱠᱚ ᱯᱷᱳᱱ ᱟᱠᱚ ᱠᱟᱱᱟ, ᱫᱟᱵᱟᱣ ᱠᱚ ᱮᱢᱟ ᱠᱚ ᱠᱟᱱᱟ, ᱛᱷᱟᱱᱟ ᱣᱟᱞᱟ, ᱯᱩᱞᱤᱥ ᱣᱟᱞᱟ, ᱟᱢ ᱚᱸᱰᱮ ᱠᱚ ᱡᱟᱦᱟᱸ ᱞᱮᱠᱟ ᱛᱮᱜᱮ ᱞᱟᱜᱟᱣ ᱠᱚᱯᱮ᱾ ᱩᱱᱠᱩ ᱪᱮᱫᱟᱜ ᱮᱢᱮᱞᱮ ᱮᱢᱯᱤ ᱪᱮᱫᱟᱜ ᱵᱟᱠᱚ ᱦᱤᱡᱩᱜ ᱠᱟᱱᱟ? ᱟᱵᱚᱣᱟᱜ ᱮᱥᱯᱤᱴᱤ ᱮᱠᱴ ᱨᱮ ᱚᱞ ᱴᱷᱤᱠ ᱠᱟᱱᱟ, ᱤᱧᱟᱹᱜ ᱡᱟᱭᱜᱟ ᱠᱟᱱᱟ, ᱤᱧᱟᱹᱜ ᱛᱤᱱ ᱫᱷᱟᱹᱨᱤᱡ, ᱪᱮᱫ ᱠᱚ ᱢᱮᱱᱟ, ᱱᱚᱣᱟ ᱫᱚ ᱟᱵᱚ ᱮᱥᱯᱤᱴᱤ ᱮᱠᱴ ᱫᱚ ᱠᱟᱱᱟ, ᱛᱤᱱ ᱫᱷᱟᱹᱨᱤᱡ ᱜᱨᱟᱢ ᱥᱚᱵᱷᱟ ᱵᱟᱝ ᱦᱩᱭᱩᱜᱼᱟ, ᱩᱱ ᱫᱷᱟᱹᱨᱤᱡ ᱵᱟᱝ, ᱜᱨᱟᱢ ᱥᱚᱵᱷᱟ ᱴᱷᱮᱱ ᱠᱷᱚᱱ ᱯᱟᱨᱤᱛ ᱠᱟᱛᱮ ᱢᱟᱹᱡᱷᱤ ᱦᱟᱲᱟᱢ ᱟᱨ ᱚᱸᱰᱮ ᱠᱚ 16 ᱟᱱᱟ ᱨᱮᱭᱟᱜ ᱚᱸᱰᱮ ᱢᱤᱴᱤᱝ ᱠᱟᱛᱮ ᱚᱸᱰᱮ ᱠᱚ ᱯᱟᱨᱤᱛᱚᱜᱼᱟ᱾ ᱩᱱᱠᱩ ᱠᱚ ᱵᱟᱝ ᱠᱮᱫ ᱠᱷᱟᱡ ᱵᱟᱢ ᱞᱟ ᱫᱟᱲᱮᱭᱟᱜᱼᱟ᱾ ᱩᱱᱠᱩ ᱠᱚ ᱢᱮᱱ ᱠᱮᱫ ᱠᱷᱟᱡ ᱵᱟᱞᱮ ᱞᱟ ᱦᱚᱪᱚᱣᱟᱜᱼᱟ, ᱛᱚ ᱚᱸᱰᱮ ᱵᱟᱞᱮ ᱞᱟᱭᱟ᱾ ᱮᱱᱛᱮ ᱟᱵᱚᱣᱟᱜ ᱫᱚ ᱜᱨᱟᱢ ᱥᱚᱵᱷᱟ ᱠᱟᱱᱟ, 16 ᱟᱱᱟ ᱨᱮᱭᱟᱜ ᱟᱨ ᱯᱨᱚᱫᱷᱟᱱ ᱪᱮᱫ ᱠᱚ ᱢᱮᱱᱟ ᱚᱱᱟ ᱜᱮ ᱦᱩᱭᱩᱜᱼᱟ᱾ ᱟᱨ ᱱᱚᱣᱟ ᱫᱚ ᱮᱠᱮᱱ ᱟᱵᱚ ᱱᱩᱠᱩ ᱞᱮᱞᱦᱟ ᱠᱚ ᱵᱮᱱᱟᱣ ᱟᱠᱟᱫ ᱵᱚᱱᱟ, ᱩᱱᱠᱩ ᱠᱚ ᱵᱟᱲᱟᱭ ᱜᱮᱭᱟ ᱤᱧ ᱫᱚ ᱦᱟᱨ ᱵᱚᱪᱷᱚᱨ ᱜᱤᱧ ᱡᱤᱛᱟᱹᱜᱼᱟ᱾ ᱮᱱᱛᱮ ᱟᱵᱚᱣᱟᱜ ᱫᱚ ᱱᱚᱰᱮ ᱢᱤᱫᱴᱮᱡ ᱪᱷᱟᱯᱟ, ᱵᱟᱲᱟᱭ ᱜᱮᱭᱟ ᱠᱚ, ᱱᱚᱣᱟ ᱪᱷᱟᱯᱟ ᱛᱮᱫᱚᱧ ᱡᱤᱛᱟᱹᱜ ᱜᱮᱭᱟ, ᱪᱟᱦᱮᱧ ᱠᱟᱹᱢᱤ ᱪᱟᱦᱮ ᱵᱟᱹᱧ ᱠᱟᱹᱢᱤ, ᱡᱤᱛᱟᱹᱜ ᱜᱤᱭᱟᱹᱧ᱾ ᱱᱩᱠᱩ ᱟᱵᱚ ᱟᱹᱰᱤ ᱟᱸᱴ ᱵᱩᱲᱵᱟᱠ ᱠᱚ ᱵᱮᱱᱟᱣ ᱟᱠᱟᱫ ᱵᱚᱱᱟ᱾ ᱯᱟᱲᱦᱟᱣ ᱞᱮᱠᱷᱟ ᱩᱱᱠᱩ ᱠᱚ ᱵᱟᱝ ᱠᱟᱱᱟ ᱟᱵᱚᱨᱮᱱ ᱮᱢᱮᱞᱮ ᱮᱢᱯᱤ, ᱟᱨ ᱟᱵᱚ ᱦᱚᱸ ᱯᱟᱲᱦᱟᱣ ᱞᱮᱠᱷᱟ ᱦᱚᱲ ᱵᱚᱱ ᱵᱟᱝ ᱠᱟᱱᱟ᱾ ᱩᱱᱠᱩ ᱠᱚ ᱵᱟᱲᱟᱭ ᱜᱮᱭᱟ, ᱠᱟᱢᱡᱳᱨ ᱠᱚ ᱥᱟᱵ ᱴᱷᱤᱠ ᱠᱟᱜ ᱠᱟ᱾ ᱱᱩᱠᱩ ᱱᱚᱣᱟ ᱱᱩᱭ ᱡᱟᱦᱟᱸᱭ ᱴᱟᱜ ᱨᱚᱲᱟ, ᱩᱱᱤ ᱢᱤᱫᱴᱮᱡ ᱵᱳᱞᱮᱨᱳ ᱮᱢᱟᱭ ᱢᱮ ᱟᱨ 10 ᱞᱟᱠᱷ ᱴᱟᱠᱟ ᱮᱢᱟᱭ ᱢᱮ᱾ ᱦᱟᱹᱱᱤ ᱡᱟᱦᱟᱸᱭ ᱴᱟᱜ ᱨᱚᱲᱟ, ᱩᱱᱤ ᱦᱚᱸ 5 ᱞᱟᱠᱷ ᱴᱟᱠᱟ ᱮᱢᱟᱭ ᱢᱮ᱾ ᱡᱟᱦᱟᱸᱭ ᱜᱮ ᱨᱚᱲᱟ 5 ᱞᱟᱠᱷ ᱴᱟᱠᱟ᱾ ᱟᱫᱚ ᱤᱱᱟᱹ ᱛᱟᱭᱚᱢ ᱫᱚ ᱩᱱᱠᱩ ᱠᱚ ᱫᱚᱞ ᱴᱷᱤᱠᱮᱱ ᱜᱮᱠᱚ, ᱫᱚᱞ ᱴᱷᱤᱠᱮᱱ ᱠᱷᱟᱡ ᱫᱚᱠᱚ ᱚᱠᱚᱭ ᱵᱟᱭ ᱯᱟᱲᱟᱣ ᱞᱮᱱᱟ, ᱛᱟᱭᱚᱢ ᱛᱮᱫᱚ ᱩᱱᱠᱩ ᱠᱚ ᱫᱚᱞ ᱴᱷᱤᱠᱮᱱ ᱠᱷᱟᱡ ᱛᱟᱭᱚᱢ ᱛᱮᱫᱚ ᱟᱢ ᱫᱚ ᱠᱷᱟᱹᱞᱤ ᱡᱮᱞ ᱜᱮ ᱵᱷᱚᱨᱟᱣ ᱢᱮᱭᱟ᱾ ᱟᱨ ᱱᱤᱭᱟᱹ ᱜᱮ ᱦᱩᱭᱩᱜ ᱠᱟᱱᱟ, ᱱᱤᱛ ᱵᱚᱱ ᱧᱮᱞ ᱠᱮᱭᱟ, ᱱᱤᱛ ᱚᱠᱟ ᱯᱟᱦᱟᱲᱯᱩᱨ ᱨᱮ ᱱᱤᱛᱚᱜ ᱚᱠᱟ ᱟᱱᱫᱳᱞᱚᱱ ᱪᱟᱞᱟᱜ ᱠᱟᱱᱟ, ᱱᱚᱣᱟ ᱨᱮᱦᱚᱸ ᱱᱤᱭᱟᱹ ᱜᱮ ᱦᱩᱭᱩᱜᱼᱟ᱾ ᱱᱚᱣᱟ ᱚᱞ ᱫᱚᱦᱚ ᱠᱟᱜ ᱯᱮ ᱡᱚᱛᱚ ᱦᱚᱲ, ᱡᱚᱛᱚ ᱦᱚᱲ ᱛᱤᱱᱟᱹᱜ ᱯᱮ ᱱᱚᱰᱮ ᱯᱮ ᱟᱸᱡᱚᱢᱮᱫ ᱠᱟᱱ ᱛᱟᱵᱚᱱᱟ, ᱱᱤᱛᱚᱜ ᱱᱚᱰᱮ ᱤᱱᱴᱟᱨᱵᱷᱤᱭᱩ ᱨᱮ, ᱱᱚᱰᱮ ᱦᱚᱲ ᱱᱚᱰᱮ ᱪᱮᱫ ᱠᱚ ᱪᱤᱠᱟᱹᱭᱟ? ᱞᱟᱥᱴ ᱨᱮ ᱟᱵᱚᱣᱟᱜ ᱡᱟᱭᱜᱟ ᱠᱟᱱᱟ, ᱟᱵᱚᱣᱟᱜ ᱤᱭᱟᱹ ᱠᱟᱱᱟ, ᱟᱵᱚᱣᱟᱜ ᱡᱟᱢᱤᱱ ᱠᱟᱱᱟ, ᱞᱟᱥᱴ ᱨᱮ ᱯᱮ ᱧᱮᱞᱟ ᱡᱷᱩᱴ ᱢᱩᱴ ᱠᱟᱛᱮ ᱥᱚᱨᱠᱟᱨᱤ ᱠᱟᱢ ᱨᱮ ᱵᱟᱫᱷᱟ ᱨᱮ ᱚᱱᱟ ᱡᱷᱩᱴ ᱢᱩᱴ ᱠᱟᱛᱮ ᱚᱸᱰᱮ ᱠᱚ, ᱱᱚᱣᱟ ᱨᱮᱠᱚ ᱠᱮᱥ ᱫᱟᱲᱮᱭᱟᱠᱚᱣᱟ ᱠᱚ᱾ ᱱᱚᱣᱟ ᱤᱧ ᱜᱮᱨᱮᱱᱴᱤ ᱠᱟᱛᱷᱟᱧ ᱢᱮᱱᱫᱟ᱾ ᱟᱨ ᱡᱟᱦᱟᱸ ᱨᱮᱜᱮ ᱦᱩᱭ ᱠᱟᱱᱟ, ᱪᱟᱦᱮ ᱫᱚ ᱟᱢᱲᱟᱯᱟᱲᱟ ᱯᱟᱹᱠᱩᱲ ᱨᱮ, ᱪᱟᱦᱮ ᱫᱚ ᱡᱟᱦᱟᱸ ᱴᱷᱮᱡ ᱜᱮ ᱫᱷᱤᱨᱤ ᱠᱚ ᱞᱟᱭᱮᱫ ᱠᱟᱱ, ᱟᱵᱮᱫ ᱛᱟᱨᱟᱠ ᱛᱮ ᱪᱟᱞᱟᱜ ᱠᱟᱱ, ᱚᱸᱰᱮ ᱦᱚᱲ ᱟᱠᱚᱣᱟᱜ ᱡᱟᱭᱜᱟ ᱚᱸᱰᱮ ᱠᱚ ᱵᱟᱧᱪᱟᱣᱮᱫ ᱠᱟᱱ ᱠᱷᱟᱡ ᱟᱨ ᱚᱸᱰᱮ ᱠᱚ ᱢᱟᱱᱟᱭᱮᱫ ᱠᱚ ᱠᱷᱟᱡ, ᱞᱟᱥᱴ ᱨᱮ ᱚᱸᱰᱮ ᱢᱤᱞᱤ ᱡᱩᱞᱤ ᱠᱟᱛᱮ ᱯᱨᱚᱥᱟᱥᱚᱱ ᱟᱨ ᱡᱚᱱ ᱯᱨᱚᱛᱤᱱᱤᱫᱷᱤ ᱢᱤᱞᱤ ᱡᱩᱞᱤ ᱠᱟᱛᱮ ᱩᱱᱠᱩ ᱟᱵᱚᱨᱮᱱ ᱟᱹᱫᱤᱵᱟᱹᱥᱤ, ᱥᱤᱫᱷᱟᱹ ᱥᱟᱫᱟ ᱟᱹᱫᱤᱵᱟᱹᱥᱤ ᱚᱸᱰᱮ ᱡᱷᱩᱴ ᱢᱩᱴ ᱠᱟᱛᱮ ᱚᱸᱰᱮ ᱥᱚᱨᱠᱟᱨᱤ ᱠᱟᱢ ᱨᱮ ᱵᱟᱫᱷᱟ ᱠᱚ ᱠᱮᱥ ᱠᱚ ᱠᱟᱱᱟ᱾ ᱪᱮᱫ ᱨᱮᱭᱟᱜ ᱥᱚᱨᱠᱟᱨᱤ ᱠᱟᱢ ᱨᱮ ᱵᱟᱫᱷᱟ ᱫᱚ? ᱤᱧᱟᱹᱜ ᱡᱟᱭᱜᱟ, ᱤᱧᱟᱹᱜ ᱡᱩᱢᱤ ᱠᱟᱱᱟ, ᱤᱧᱟᱹᱜ ᱡᱟᱭᱜᱟ ᱠᱟᱱᱟ, ᱤᱧᱟᱹᱜ ᱚᱲᱟᱜ ᱠᱟᱱᱟ, ᱤᱧᱟᱹᱜ ᱫᱩᱣᱟᱹᱨ ᱠᱟᱱᱟ, ᱤᱧ ᱵᱟᱹᱧ ᱵᱟᱧᱪᱟᱣ ᱠᱷᱟᱡ ᱫᱚ ᱚᱠᱚᱭ ᱵᱟᱧᱪᱟᱣᱟ? ᱟᱫᱚ ᱡᱟᱦᱟᱸᱭ ᱜᱮ ᱦᱮᱡ ᱮᱱᱟ ᱢᱤᱫᱴᱮᱡ ᱣᱟᱨᱫᱤ ᱦᱚᱨᱚᱜ ᱠᱟᱛᱮ ᱟᱨ ᱢᱮᱱ ᱠᱮᱫᱟ ᱵᱚᱞᱮ ᱥᱚᱨᱠᱟᱨᱤ ᱠᱟᱢ ᱨᱮ ᱵᱟᱫᱷᱟ, ᱤᱧᱟᱹᱜ ᱡᱟᱭᱜᱟ ᱵᱟᱹᱧ ᱵᱟᱧᱪᱟᱣ ᱠᱷᱟᱡ ᱫᱚ ᱪᱤᱠᱟ ᱚᱠᱚᱭ ᱵᱟᱧᱪᱟᱣᱟ? ᱩᱱᱠᱩ MLA MP ᱟᱜ ᱡᱟᱭᱜᱟ ᱞᱟᱭ ᱫᱟᱠᱚ ᱫᱚ ᱩᱱᱠᱩ ᱪᱮᱫᱟᱜ ᱵᱟᱠᱚ ᱞᱟᱭ ᱫᱟ? ᱚᱠᱚᱭ ᱱᱚᱰᱮ ᱰᱤᱭᱩᱴᱤ ᱦᱤᱡᱩᱜ ᱠᱟᱱᱟ, ᱩᱱᱠᱩ ᱣᱟᱨᱫᱤ ᱫᱷᱟᱨᱤ, ᱩᱱᱤ ᱥᱚᱨᱠᱟᱨᱤ ᱠᱟᱢ ᱨᱮ ᱵᱟᱫᱷᱟᱭ ᱢᱮᱱᱫᱟ, ᱞᱟ ᱦᱚᱪᱚᱣᱟᱱ ᱜᱮᱠᱚ, ᱞᱟ ᱦᱚᱪᱚᱣᱟᱱ ᱜᱮᱠᱚ, ᱩᱱᱠᱩᱣᱟᱜ ᱡᱟᱭᱜᱟ ᱪᱮᱫᱟᱜ ᱵᱟᱠᱚ ᱞᱟᱭ ᱫᱟ? ᱩᱱᱠᱩᱣᱟᱜ ᱠᱚ ᱞᱟ ᱦᱚᱪᱚᱣᱟᱱ ᱜᱮ, ᱟᱵᱚᱣᱟᱜ ᱡᱟᱭᱜᱟ ᱵᱚᱱ ᱥᱟᱨᱮᱡᱟ, ᱩᱱᱠᱩ ᱠᱚ ᱞᱟᱭ ᱛᱟᱠᱚᱣᱟ, ᱟᱵᱚᱨᱮᱱ MLA MP ᱟᱜ᱾ ᱟᱵᱚ ᱫᱚ ᱨᱮᱸᱜᱮᱡ ᱦᱚᱲ ᱠᱟᱱᱟ ᱵᱚᱱ, ᱪᱟᱥ ᱵᱷᱚᱨᱥᱟ ᱜᱮ ᱢᱮᱱᱟᱜ ᱵᱚᱱᱟ᱾ ᱢᱮᱱ ᱠᱟᱫᱟ ᱠᱚ, ᱦᱟᱹᱠᱩ ᱫᱚ ᱫᱟᱜ ᱵᱮᱜᱚᱨ ᱵᱟᱠᱚ ᱛᱟᱦᱮᱸ ᱫᱟᱲᱮᱭᱟᱜᱼᱟ᱾ ᱚᱱᱠᱟ ᱜᱮ ᱟᱵᱚ ᱫᱚ ᱡᱟᱢᱤᱱ, ᱡᱟᱭᱜᱟ ᱡᱚᱢᱤ ᱵᱮᱜᱚᱨ ᱟᱵᱚ ᱥᱟᱱᱛᱟᱲ ᱟᱹᱫᱤᱵᱟᱹᱥᱤ ᱫᱚ ᱵᱟᱵᱚᱱ ᱛᱟᱦᱮᱸ ᱫᱟᱲᱮᱭᱟᱜᱼᱟ᱾ ᱮᱱᱛᱮᱫ ᱟᱵᱚᱣᱟᱜ ᱱᱚᱣᱟ ᱫᱚ ᱢᱤᱫᱴᱮᱡ ᱜᱚᱜᱚ ᱵᱚᱱ ᱢᱟᱱᱟᱣ ᱫᱮ ᱠᱟᱱᱟ, ᱡᱟᱭᱜᱟ ᱟᱨ ᱡᱚᱢᱤ ᱫᱚ᱾ ᱴᱷᱤᱠ ᱜᱮᱭᱟ ᱫᱟᱫᱟ, ᱛᱚᱵᱮ ᱱᱚᱣᱟ ᱟᱵᱚᱣᱟᱜ ᱦᱟᱥᱟ ᱡᱚᱢᱤ ᱪᱮᱫ ᱞᱮᱠᱟ ᱫᱟᱜ ᱵᱮᱜᱚᱨ ᱦᱟᱹᱠᱩ ᱵᱟᱠᱚ ᱛᱟᱦᱮᱸ ᱫᱟᱲᱮᱭᱟᱜᱼᱟ, ᱚᱱᱠᱟ ᱜᱮ ᱟᱵᱚ ᱦᱟᱥᱟ ᱵᱮᱜᱚᱨ ᱵᱟᱵᱚᱱ ᱛᱟᱦᱮᱸ ᱫᱟᱲᱮᱭᱟᱜᱼᱟ᱾ ᱟᱫᱚ ᱱᱤᱛᱚᱜ ᱚᱠᱟ ᱫᱚ ᱱᱩᱠᱩ ᱛᱤᱱᱟᱹᱜ MLA MP ᱠᱚ ᱪᱩᱱᱟᱹᱜ ᱠᱟᱱᱟ ᱟᱨ ᱪᱩᱢᱟᱹᱱ ᱠᱟᱛᱮ ᱦᱟᱸᱰᱮ, ᱪᱩᱱᱟᱹᱣ ᱠᱟᱛᱮ ᱦᱟᱸᱰᱮ ᱯᱟᱨᱞᱤᱭᱟᱢᱮᱱᱴ ᱨᱮ ᱫᱩᱲᱩᱵ ᱠᱟᱛᱮ ᱠᱟᱹᱱᱩᱱ ᱠᱚ ᱵᱮᱱᱟᱣ ᱮᱫᱟ ᱟᱨ ᱠᱚ ᱯᱟᱥ ᱮᱫᱟ᱾ ᱛᱚᱵᱮ ᱠᱷᱟᱱ ᱟᱨ ᱱᱚᱝᱠᱟ ᱜᱮ ᱟᱨᱦᱚᱸ ᱫᱟᱨᱟᱭ ᱠᱟᱱ ᱱᱚᱝᱠᱟ ᱜᱮ ᱪᱩᱱᱟᱹᱣ ᱦᱩᱭᱩᱜᱼᱟ ᱟᱨ ᱱᱚᱝᱠᱟ ᱜᱮ ᱪᱟᱞᱟᱣ ᱠᱟᱛᱮ ᱦᱟᱸᱰᱮ ᱠᱟᱹᱱᱩᱱ ᱠᱚ ᱵᱮᱱᱟᱣᱟ᱾ ᱟᱫᱚ ᱱᱚᱝᱠᱟ ᱜᱮ ᱩᱱᱠᱩ ᱟᱵᱚ ᱠᱷᱚᱡ ᱩᱞᱴᱟᱹᱣ ᱨᱮ ᱠᱟᱹᱱᱩᱱ ᱠᱚ ᱵᱮᱱᱟᱣ ᱮᱫᱟ, ᱟᱵᱚ ᱵᱤᱨᱩᱫᱽ ᱨᱮ ᱥᱮ ᱟᱵᱚᱣᱟᱜ ᱱᱚᱣᱟ ᱚᱠᱟ ᱫᱚ ᱤᱭᱟᱹ ᱵᱤᱨᱩᱫᱽ ᱨᱮᱠᱚ ᱵᱮᱱᱟᱣ ᱮᱫᱟ᱾ ᱟᱫᱚ ᱱᱚᱝᱠᱟᱛᱮ ᱟᱵᱚᱣᱟᱜ ᱡᱟᱭᱜᱟ ᱡᱚᱢᱤ ᱪᱤᱠᱟᱹ ᱛᱮᱵᱚᱱ ᱵᱟᱧᱪᱟᱣ ᱫᱟᱲᱮᱭᱟᱜᱼᱟ? ᱠᱟᱹᱱᱩᱱ ᱫᱚ ᱵᱮᱱᱟᱣ ᱴᱷᱤᱠ ᱜᱮᱭᱟ, ᱚᱱᱟ ᱛᱮᱜᱮ ᱵᱚᱱ ᱢᱮᱛᱟᱜ ᱠᱟᱱᱟ SPT act. ना लोकसभा बड़ा है, ना विधानसभा बड़ा है, सबसे बड़ा ᱜᱨᱟᱢ ᱥᱟᱵᱷᱟ᱾ ᱠᱟᱹᱱᱩᱱ ᱢᱟ ᱵᱮᱱᱟᱣ ᱴᱷᱤᱠ ᱜᱮ, SPT act ᱨᱮ ᱯᱩᱨᱟᱹ ᱵᱷᱟᱨᱚᱛ ᱨᱮ ᱵᱮᱱᱟᱣ ᱴᱷᱤᱠ ᱜᱮ, ᱟᱹᱫᱤᱵᱟᱹᱥᱤᱭᱟᱜ ᱡᱟᱭᱜᱟ ᱫᱚ ᱵᱟᱢ ᱚᱫᱷᱤᱜᱨᱚᱦᱚᱱ ᱫᱟᱲᱮᱭᱟᱜᱼᱟ᱾ ᱞᱳᱠ ᱥᱚᱵᱷᱟ ᱨᱮ ᱟᱵᱚᱨᱮᱱ MP ᱪᱮᱫᱟᱜ ᱵᱟᱭ ᱨᱟᱠᱟᱵ ᱫᱟ? ᱩᱱᱤ ᱵᱟᱲᱟᱭ ᱜᱮᱭᱟ ᱡᱤᱛᱟᱹᱜ ᱠᱟᱱᱟᱭ, ᱵᱟᱨ ᱯᱮ ᱫᱚᱢ ᱠᱷᱚᱱ ᱡᱤᱛᱟᱹᱜ ᱨᱮᱜᱮ ᱢᱮᱱᱟᱭᱟ, ᱩᱱᱤ ᱵᱟᱲᱟᱭ ᱜᱮᱭᱟ ᱡᱤᱛᱟᱹᱜ ᱜᱤᱭᱟᱹᱧ᱾ ᱟᱹᱫᱤᱵᱟᱹᱥᱤᱭᱟᱜ ᱵᱷᱳᱴ ᱟᱨ ᱢᱤᱫᱴᱮᱡ ᱦᱟᱹᱱᱠᱩ ᱵᱚᱱ ᱵᱟᱲᱟᱭ ᱜᱮᱭᱟ ᱚᱠᱚᱭᱴᱟᱜ ᱩᱱᱠᱩ ᱠᱚ ᱮᱢᱚᱜ ᱠᱟᱱᱟ ᱠᱚ, ᱩᱱᱠᱩ ᱢᱤᱫᱴᱮᱡ ᱵᱟᱨᱦᱮ ᱨᱮᱱ ᱜᱩᱪᱩ ᱵᱟᱞᱟ, ᱱᱩᱠᱩ ᱠᱚ ᱵᱟᱲᱟᱭ ᱜᱮᱭᱟ ᱟᱹᱫᱤᱵᱟᱹᱥᱤᱭᱟᱜ ᱵᱷᱳᱴ ᱱᱤᱱᱟᱹᱜ 5 ᱞᱟᱠᱷ ᱢᱮᱱᱟᱜᱼᱟ ᱟᱨ ᱦᱟᱹᱱᱠᱩ ᱜᱩᱪᱩ ᱵᱟᱞᱟ ᱢᱮᱱᱟᱜᱼᱟ 3 ᱞᱟᱠᱷ ᱢᱮᱱᱟᱜᱼᱟ, ᱛᱚᱵᱮ ᱡᱳᱲ ᱞᱮᱠᱷᱟᱱ ᱛᱤᱱᱟᱹᱜ ᱦᱩᱭᱱᱟ? 5 ᱟᱨ 3 ᱛᱤᱱᱟᱹᱜ ᱦᱩᱭᱱᱟ? ᱛᱤᱱᱟᱹᱜ ᱦᱩᱭᱱᱟ? 8 ᱞᱟᱠᱷ ᱵᱷᱳᱴ ᱤᱧ ᱧᱟᱢᱟ᱾ 8 ᱞᱟᱠᱷ ᱵᱷᱳᱴ ᱤᱧ ᱧᱟᱢ ᱞᱮᱠᱷᱟᱱ ᱜᱮᱨᱮᱱᱴᱤ ᱡᱤᱛᱟᱹᱜ ᱠᱟᱱᱟ, ᱟᱹᱫᱤᱵᱟᱹᱥᱤᱭᱟᱜ ᱢᱟ ᱮᱴᱟᱜ ᱨᱮ ᱵᱟᱝ ᱪᱟᱞᱟᱜ᱾ ᱚᱱᱟ ᱤᱭᱟᱹᱛᱮ ᱠᱟᱢᱡᱳᱨ ᱩᱱᱠᱩ ᱡᱚᱛᱚ ᱠᱚ ᱥᱟᱵ ᱴᱷᱤᱠ ᱠᱟᱜ ᱛᱟᱵᱚᱱᱟ᱾ ᱵᱟᱹᱧ ᱢᱮᱱᱫᱟ ᱱᱚᱣᱟ ᱨᱮ ᱵᱷᱳᱴ